ᱡᱚᱦᱟᱨ᱾ ᱱᱚᱣᱟ ᱵᱷᱤᱰᱤᱭᱳ ᱛᱟᱞᱟᱛᱤᱧ ᱵᱟᱲᱟᱭ ᱦᱚᱪᱚ ᱵᱚᱱᱟ, ᱟᱵᱚ ᱦᱳᱢ ᱥᱠᱨᱤᱱ ᱨᱮ, ᱯᱷᱳᱱ ᱨᱮᱱᱟᱜ ᱦᱳᱢ ᱥᱠᱨᱤᱱ ᱨᱮ PDF file ᱠᱚ ᱚᱠᱟ ᱞᱮᱠᱟ ᱵᱚᱱ ᱫᱚᱦᱚ ᱫᱟᱲᱮᱭᱟᱜᱼᱟ᱾ ᱡᱟᱦᱟᱸ ᱞᱮᱠᱟ ᱱᱚᱜᱼᱚᱭ ᱤᱧ ᱫᱚᱦᱚ ᱟᱠᱟᱫ ᱢᱤᱫᱴᱟᱝ ᱰᱤᱠᱥᱱᱟᱨᱤ, ᱟᱨ ᱤᱱᱟᱹ ᱫᱚ ᱯᱷᱟᱭᱤᱞ ᱨᱮ ᱵᱚᱞᱚ ᱠᱟᱛᱮ ᱚᱰᱚᱠ ᱵᱟᱝ ᱦᱩᱭ ᱟᱵᱚᱱᱟ, ᱡᱩᱫᱤ ᱞᱮᱛᱟᱲ ᱞᱮᱛᱟᱲ ᱟᱵᱚᱣᱟᱜ ᱚᱱᱟ PDF file ᱨᱮ ᱠᱟᱹᱢᱤ ᱛᱟᱦᱮᱱᱟ, ᱴᱷᱤᱠ ᱜᱮᱭᱟ᱾ ᱛᱚ ᱤᱧᱟᱹᱜ ᱞᱟᱹᱠᱛᱤ ᱛᱟᱦᱮᱱᱟ ᱡᱚᱛᱚ ᱵᱮᱲᱟ ᱜᱮ ᱰᱤᱠᱥᱱᱟᱨᱤ ᱨᱮᱱᱟᱜ ᱢᱤᱱᱤᱝ ᱠᱚ ᱯᱟᱱᱛᱮ ᱞᱟᱹᱜᱤᱫ᱾ ᱛᱚ ᱱᱚᱰᱮ ᱴᱷᱟᱹᱣᱠᱟᱹ ᱧᱚᱜ ᱦᱳᱢ ᱥᱠᱨᱤᱱ ᱨᱮᱱᱟᱜ ᱟᱭᱠᱚᱱ ᱠᱷᱚᱱᱟᱜ ᱚᱛᱟ ᱠᱟᱛᱮ ᱤᱧ ᱚᱱᱟ ᱰᱤᱠᱥᱱᱟᱨᱤ ᱡᱟᱦᱟᱸ PDF file ᱤᱧ ᱳᱯᱮᱱ ᱜᱚᱫ ᱠᱟᱜ ᱠᱟᱱᱟ, ᱴᱷᱤᱠ ᱜᱮᱭᱟ᱾ ᱛᱚ ᱤᱱᱟᱹ ᱯᱚᱨᱮ ᱤᱧ ᱱᱚᱰᱮ ᱠᱷᱚᱱᱟᱜ ᱥᱟᱨᱪ ᱠᱟᱛᱮ ᱡᱟᱦᱟᱱᱟᱜ ᱣᱟᱨᱰ ᱠᱚᱨᱮᱱᱟᱜ ᱢᱤᱱᱤᱝ ᱠᱚ ᱧᱟᱢ ᱫᱟᱲᱮᱭᱟᱜᱼᱟ, ᱴᱷᱤᱠ ᱜᱮᱭᱟ᱾ ᱡᱟᱦᱟᱸ ᱞᱮᱠᱟ ᱤᱧ ᱱᱚᱰᱮᱧ ᱥᱟᱨᱪ ᱮᱜᱼᱟ ᱟᱨᱛᱷ, ᱴᱷᱤᱠ ᱜᱮᱭᱟ᱾ ᱟᱨᱛᱷ ᱨᱮᱭᱟᱜ ᱢᱟᱱᱮ ᱦᱩᱭᱩᱜ ᱠᱟᱱᱟ ᱱᱚᱰᱮ ᱚᱛ, ᱴᱷᱤᱠ ᱜᱮᱭᱟ᱾ ᱛᱚ ᱥᱟᱸᱜᱮ ᱥᱟᱝ ᱚᱰᱚᱠ ᱮᱱᱟ᱾ ᱤᱱᱟᱹ ᱫᱚ ᱯᱷᱟᱭᱤᱞ ᱢᱮᱱᱮᱡᱟᱨ ᱨᱮ ᱪᱟᱞᱟᱣ ᱠᱟᱛᱮ ᱥᱮᱸᱫᱽᱨᱟ ᱵᱟᱝ ᱦᱩᱭ ᱟᱵᱚᱱᱟ, ᱴᱷᱤᱠ ᱜᱮᱭᱟ᱾ ᱛᱚ ᱯᱩᱭᱞᱩ ᱟᱵᱚ ᱱᱚᱣᱟ ᱞᱟᱹᱜᱤᱫ ᱯᱞᱮ ᱥᱴᱳᱨ ᱠᱷᱚᱱ ᱢᱤᱫᱴᱟᱝ ᱟᱯᱞᱤᱠᱮᱥᱚᱱ ᱰᱟᱣᱩᱱᱞᱳᱰ ᱦᱩᱭ ᱟᱵᱚᱱᱟ᱾ ᱟᱨ ᱚᱱᱟ ᱟᱯᱞᱤᱠᱮᱥᱚᱱ ᱧᱩᱛᱩᱢ ᱦᱩᱭᱩᱜ ᱠᱟᱱᱟ ᱯᱷᱟᱭᱤᱞ ᱥᱚᱨᱴᱠᱟᱴ᱾ ᱚᱱᱠᱟ ᱵᱚᱱ ᱥᱟᱨᱪᱟ ᱯᱷᱟᱭᱤᱞ ᱥᱚᱨᱴᱠᱟᱴ ᱢᱮᱱᱛᱮ, ᱯᱷᱟᱭᱤᱞ ᱥᱚᱨᱴᱠᱟᱴ᱾ ᱯᱷᱟᱭᱤᱞ ᱥᱚᱨᱴᱠᱟᱴ ᱵᱚᱱ ᱯᱟᱱᱛᱮ ᱠᱮᱫ ᱠᱷᱟᱱ ᱜᱮ ᱱᱚᱰᱮ ᱮᱦᱚᱵ ᱨᱮ ᱦᱤᱡᱩᱜᱼᱟ ᱱᱚᱰᱮ ᱯᱷᱟᱭᱤᱞ ᱥᱚᱨᱴᱠᱟᱴ ᱚᱞᱰ ᱢᱮᱱᱛᱮ ᱫᱮᱠᱷᱟᱜᱼᱟ᱾ ᱮᱱᱠᱷᱟᱱ ᱦᱟᱸᱜ ᱱᱩᱭ ᱵᱚᱱ ᱳᱯᱮᱱᱮᱭᱟ ᱟᱨ ᱵᱚᱱ ᱤᱱᱥᱴᱚᱞᱮᱭᱟ᱾ ᱤᱱᱥᱴᱚᱞ ᱟᱠᱟᱫᱮᱭᱟ᱾ ᱛᱟᱨᱯᱚᱨᱮ ᱤᱱᱥᱴᱚᱞ ᱦᱩᱭ ᱠᱮᱫ ᱛᱟᱭᱚᱢ ᱟᱵᱚ ᱪᱟᱞᱟᱜ ᱟᱵᱚᱱ ᱯᱷᱟᱭᱤᱞ ᱢᱮᱱᱮᱡᱟᱨ ᱨᱮ᱾ ᱮᱱᱦᱟᱜ ᱡᱟᱦᱟᱸ PDF file ᱟᱵᱚ ᱦᱳᱢ ᱥᱠᱨᱤᱱ ᱨᱮ ᱫᱚᱦᱚ ᱥᱟᱱᱟᱭᱮᱫ ᱵᱚᱱᱟ, ᱚᱱᱟ PDF file ᱵᱚᱱ ᱧᱟᱢᱟ, ᱴᱷᱤᱠ ᱜᱮᱭᱟ᱾ ᱛᱚ ᱤᱧ ᱰᱟᱣᱩᱱᱞᱳᱰ ᱤᱧ ᱪᱟᱞᱟᱣᱮᱱᱟ᱾ ᱰᱟᱣᱩᱱᱞᱳᱰ ᱠᱷᱚᱱ ᱱᱩᱭ PDF file ᱤᱧ ᱦᱟᱸᱜ ᱦᱳᱢ ᱥᱠᱨᱤᱱ ᱨᱮ ᱫᱚᱦᱚ ᱥᱟᱱᱟᱧ ᱠᱟᱱᱟ, ᱴᱷᱤᱠ ᱜᱮᱭᱟ᱾ ᱱᱚᱣᱟ ᱦᱩᱭᱩᱜ ᱠᱟᱱᱟ ᱢᱤᱫᱴᱟᱝ ᱰᱤᱠᱥᱱᱟᱨᱤ ᱠᱟᱱᱟ᱾ ᱱᱚᱣᱟ PDF file ᱤᱧ ᱥᱟᱢᱟᱝ ᱨᱮ ᱫᱚᱦᱚ ᱥᱟᱱᱟᱧ ᱠᱟᱱᱟ᱾ ᱤᱧ ᱪᱮᱫ ᱪᱤᱠᱟᱹᱭᱟ, ᱚᱱᱟ ᱯᱷᱟᱭᱤᱞ ᱨᱮ ᱠᱞᱤᱠᱟ, ᱠᱞᱤᱠ ᱠᱟᱛᱮ ᱥᱮᱭᱟᱨ ᱚᱯᱥᱚᱱ ᱧᱮᱞᱟ, ᱥᱮᱭᱟᱨ, ᱱᱚᱰᱮ ᱚᱞ ᱟᱠᱟᱱᱟ ᱥᱮᱭᱟᱨ, ᱤᱧ ᱥᱮᱭᱟᱨ ᱤᱧ ᱚᱛᱟ ᱜᱚᱫ ᱠᱟᱜᱼᱟ᱾ ᱥᱮᱭᱟᱨ ᱨᱮ ᱚᱛᱟ ᱠᱟᱱᱟ, ᱯᱷᱟᱭᱤᱞ ᱥᱚᱨᱴᱠᱟᱴ ᱨᱮᱱᱟᱜ ᱢᱤᱫᱴᱤᱡ ᱚᱯᱥᱚᱱ ᱮ ᱫᱮᱠᱷᱟᱣ ᱠᱮᱜᱼᱟ ᱱᱚᱰᱮ᱾ ᱱᱚᱰᱮ ᱯᱷᱟᱭᱤᱞ ᱥᱚᱨᱴᱠᱟᱴ ᱤᱧ ᱚᱛᱟ ᱜᱚᱫ ᱠᱟᱜᱼᱟ᱾ ᱤᱱᱟᱹᱜ ᱠᱷᱟᱱ ᱜᱮ ᱱᱚᱰᱮ ᱫᱮᱠᱷᱟᱣ ᱯᱟᱛᱷ, ᱚᱠᱟ ᱯᱟᱛᱷ ᱨᱮ ᱢᱮᱱᱟᱜᱼᱟ, ᱟᱨ ᱱᱚᱰᱮ ᱱᱮᱢ, ᱥᱚᱨᱴᱠᱟᱴ ᱱᱮᱢ, ᱥᱚᱨᱴᱠᱟᱴ ᱱᱮᱢ ᱟᱵᱚ ᱪᱮᱧᱡᱽ ᱫᱟᱲᱮᱭᱟᱜᱼᱟ᱾ ᱤᱧ ᱫᱚᱦᱚᱭᱮᱫᱼᱟ ᱥᱟᱱᱛᱟᱲᱤ ᱴᱨᱤᱞᱤᱝᱜᱩᱣᱟᱞ ᱵᱩᱠ᱾ ᱤᱱᱟᱹ ᱛᱟᱭᱚᱢ ᱱᱚᱰᱮ ᱳᱠᱮ ᱵᱚᱱ ᱚᱛᱟ ᱜᱚᱫ ᱠᱟᱜᱼᱟ᱾ ᱳᱠᱮ ᱵᱚᱱ ᱚᱛᱟ ᱠᱷᱟᱱ ᱱᱤᱛᱚᱜ ᱦᱳᱢ ᱥᱠᱨᱤᱱ ᱨᱮ ᱦᱮᱡ ᱠᱚᱜᱼᱟ, ᱧᱮᱞᱟᱵᱚᱱ᱾ ᱱᱚᱣᱟ ᱛᱟᱨᱟ ᱱᱚᱰᱮ ᱦᱳᱢ ᱥᱠᱨᱤᱱ ᱨᱮᱵᱚᱱ ᱧᱮᱞ ᱧᱟᱢᱮᱜᱼᱟ᱾ ᱱᱚᱰᱮ ᱠᱷᱚᱱᱟᱜ ᱵᱚ ᱚᱛᱟ ᱜᱚᱫ ᱠᱟᱜᱼᱟ, ᱳᱯᱮᱱ ᱮᱱᱟ᱾ ᱳᱯᱮᱱ ᱠᱟᱛᱮ ᱵᱚᱱ ᱧᱮᱞ ᱫᱟᱲᱮᱭᱟᱜ ᱠᱟᱱᱟ, ᱟᱨ ᱦᱮᱡ ᱮᱱᱟ PDF file ᱨᱮᱫᱚ᱾ ᱟᱨ ᱤᱱᱟᱹ ᱫᱚ ᱞᱮᱛᱟᱲ ᱟᱵᱚ ᱯᱷᱟᱭᱤᱞ ᱢᱮᱱᱮᱡᱟᱨ ᱨᱮ ᱵᱚᱞᱚ ᱵᱟᱝ ᱦᱩᱭ ᱟᱵᱚᱱᱟ᱾ ᱡᱟᱦᱟᱸ ᱞᱮᱠᱟᱧ ᱥᱟᱨᱪ ᱮᱜᱼᱟ ᱤᱭᱩ, ᱤᱭᱩ ᱠᱷᱟᱱ ᱢᱤᱱᱤᱝ ᱦᱮᱡ ᱮᱱᱟ᱾ ᱤᱭᱩ ᱫᱚ ᱪᱮᱫ ᱢᱮᱛᱟᱜ ᱠᱟᱱᱟ? ᱟᱢ᱾ ᱴᱷᱤᱠ ᱜᱮᱭᱟ᱾